ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱤᱭᱮᱛᱱᱟᱢ ᱫᱤᱥᱚᱢ ᱨᱤᱱᱤᱡ ᱢᱟᱨᱟᱝ ᱢᱚᱱᱛᱨᱤ ᱯᱷᱮᱱ ᱢᱤᱱ ᱪᱤᱝ ᱥᱟᱞᱟᱜ ᱯᱷᱳᱱ ᱛᱟᱞᱟᱛᱮ ᱨᱚᱯᱚᱲ ᱟᱠᱟᱱᱟ᱾ ᱵᱷᱤᱭᱮᱛᱱᱟᱢ ᱫᱤᱥᱚᱢ ᱨᱤᱱᱤᱡ ᱢᱟᱨᱟᱝ ᱢᱚᱱᱛᱨᱤ ᱞᱮᱠᱟᱛᱮ ᱯᱷᱮᱱ ᱢᱤᱱ ᱪᱤᱝ ᱮ ᱵᱟᱪᱷᱟᱣ ᱟᱠᱟᱱ ᱠᱷᱟᱹᱛᱤᱨ ᱢᱟᱱᱚᱛᱟᱱ ᱢᱳᱫᱤ ᱫᱚ ᱩᱱᱤᱭ ᱥᱟᱨᱦᱟᱣ ᱠᱮᱫᱮᱭᱟ᱾ ᱵᱷᱟᱨᱚᱛ ᱟᱨ ᱵᱷᱤᱭᱮᱛᱱᱟᱢ ᱫᱤᱥᱚᱢ ᱢᱩᱫᱽ ᱨᱮᱱᱟᱜ ᱵᱟᱨ ᱯᱟᱹᱴᱟᱹᱨᱤ ᱥᱟᱹᱜᱟᱹᱭ ᱫᱚ ᱟᱨᱦᱚᱸ ᱜᱟᱹᱦᱤᱨᱚᱜᱼᱟ ᱢᱮᱱᱛᱮ ᱦᱚᱸ ᱢᱟᱱᱚᱛᱟᱱ ᱱᱚᱨᱮᱱᱫᱨᱚ ᱢᱳᱫᱤ ᱫᱚ ᱟᱡᱟᱜ ᱜᱟᱹᱦᱤᱨ ᱯᱟᱹᱛᱭᱟᱹᱣ ᱮ ᱥᱚᱫᱚᱨ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱦᱚᱞᱟᱱᱚᱜ ᱫᱤᱥᱚᱢ ᱡᱟᱠᱟᱛ ᱨᱮ ᱚᱠᱥᱤᱡᱮᱱ ᱯᱞᱟᱱᱴ ᱥᱟᱨᱵᱷᱟᱨ ᱨᱮᱱᱟᱜ ᱞᱟᱦᱟᱱᱛᱤ ᱠᱟᱹᱢᱤ ᱛᱩᱱᱠᱷᱤ ᱛᱚᱞᱟᱥ ᱠᱟᱛᱮ ᱧᱮᱞ ᱠᱮᱫᱼᱟ᱾ ᱫᱤᱥᱚᱢ ᱡᱟᱠᱟᱛ ᱨᱮ 1500 ᱠᱷᱚᱱ ᱦᱚᱸ ᱰᱷᱮᱨ PSA oxygen plant ᱛᱮᱭᱟᱨᱚᱜ ᱠᱟᱱᱟ᱾ PM care fund ᱠᱷᱚᱱ ᱚᱱᱟ ᱚᱠᱥᱤᱡᱮᱱ ᱯᱞᱟᱱᱴ ᱠᱚᱨᱮᱱᱟᱜ ᱛᱮᱭᱟᱨ ᱠᱟᱹᱢᱤ ᱢᱩᱪᱟᱹᱫ ᱞᱮᱱᱠᱷᱟᱱ ᱜᱮ 4 ᱞᱟᱠᱷ ᱠᱷᱚᱱ ᱦᱚᱸ ᱰᱷᱮᱨ ᱚᱠᱥᱤᱡᱮᱱ ᱡᱚᱯᱲᱟᱣ ᱢᱮᱱᱟᱜ ᱵᱮᱰ ᱨᱮ ᱚᱠᱥᱤᱡᱮᱱ ᱥᱟᱨᱵᱷᱟᱨ ᱦᱩᱭᱩᱜᱼᱟ᱾ ᱩᱱᱤ ᱫᱚ ᱚᱠᱥᱤᱡᱮᱱ ᱯᱞᱟᱱᱴ ᱛᱮᱭᱟᱨ ᱠᱟᱹᱢᱤ ᱛᱩᱱᱠᱷᱤ ᱛᱚᱞᱟᱥ ᱞᱟᱹᱜᱤᱫ ᱟᱹᱰᱤ ᱱᱟᱦᱟᱜ ᱜᱚᱲᱦᱚᱱ ᱴᱮᱠᱱᱳᱞᱚᱡᱤ ᱨᱮᱱᱟᱜ ᱦᱚᱸᱭ ᱦᱩᱠᱩᱢ ᱟᱠᱟᱫᱼᱟ᱾ ᱯᱟᱹᱴᱷᱩᱣᱟᱹ ᱠᱩᱲᱤ ᱜᱤᱫᱽᱨᱟᱹ ᱠᱚᱣᱟᱜ ᱞᱮᱠᱷᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱨ ᱨᱮᱱᱟᱜ ᱞᱮᱠᱷᱟ ᱫᱚ ᱠᱚᱢ ᱟᱠᱟᱱ ᱨᱮᱦᱚᱸ ᱜᱩᱡᱩᱜ ᱠᱟᱱ ᱠᱚᱣᱟᱜ ᱞᱮᱠᱷᱟ ᱫᱚ ᱵᱟᱲᱦᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 42,766 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱤᱨ ᱨᱮᱜᱮ ᱠᱚ ᱵᱮᱥ ᱨᱩᱣᱟᱹᱲ ᱟᱠᱟᱱᱟ 45,254 ᱦᱚᱲ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 97.02᱾ ᱫᱤᱥᱚᱢ ᱡᱟᱠᱟᱛ ᱨᱮᱱᱟᱜ ᱦᱟᱥᱯᱟᱛᱟᱞ ᱠᱚᱨᱮ ᱱᱤᱛᱚᱜ 4,50,033 ᱦᱚᱲ ᱵᱷᱩᱨᱛᱤ ᱢᱮᱱᱟᱜ ᱠᱚᱣᱟ᱾ ᱯᱟᱨᱚᱢᱮᱱ 24 ᱴᱟᱲᱟᱝ ᱨᱮ ᱟᱨᱦᱚᱸ 1206 ᱦᱚᱲᱟᱜ ᱡᱤᱣᱤ ᱵᱟᱹᱛᱤ ᱤᱲᱤᱡ ᱮᱱ ᱠᱷᱟᱹᱛᱤᱨ ᱚᱱᱟ ᱞᱮᱠᱷᱟ ᱦᱚᱸ ᱵᱟᱲᱦᱟᱣ ᱠᱟᱛᱮ 4,07,145 ᱦᱚᱲ ᱨᱮ ᱥᱮᱴᱮᱨ ᱟᱠᱟᱱᱟ᱾ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱨᱮ 38 ᱠᱳᱴᱤ 54 ᱞᱟᱠᱷ ᱠᱷᱚᱱ ᱦᱚᱸ ᱰᱷᱮᱨ ᱠᱳᱨᱳᱱᱟ ᱴᱤᱠᱟ ᱵᱤᱱ ᱯᱩᱭᱥᱟᱹ ᱛᱮ ᱮᱢ ᱦᱩᱭᱩᱜ ᱠᱟᱱᱟ ᱢᱮᱱᱛᱮ ᱠᱮᱱᱫᱨᱚ ᱥᱚᱨᱠᱟᱨ ᱯᱟᱦᱴᱟ ᱠᱷᱚᱱ ᱵᱟᱰᱟᱭ ᱦᱚᱪᱚ ᱦᱩᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱱᱟᱜ ᱠᱳᱨᱳᱱᱟ ᱟᱡᱟᱨ ᱩᱱᱩᱪᱟᱹᱨ ᱞᱮᱠᱷᱟ ᱦᱚᱸ ᱱᱟᱥᱮᱱᱟᱜ ᱠᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ 990 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱚᱠᱛᱚ ᱵᱷᱤᱛᱤᱨ ᱨᱮ 1424 ᱦᱚᱲ ᱫᱚᱠᱚ ᱵᱮᱥ ᱨᱩᱣᱟᱹᱲ ᱟᱠᱟᱱᱟ᱾ ᱵᱮᱥ ᱨᱩᱣᱟᱹᱲ ᱠᱟᱱ ᱠᱚᱣᱟᱜ ᱥᱟᱭᱠᱟᱲᱟ ᱦᱟᱹᱴᱤᱧ ᱦᱚᱸ ᱵᱟᱲᱦᱟᱣ ᱠᱟᱛᱮ 97.78 ᱨᱮ ᱥᱮᱴᱮᱨ ᱟᱠᱟᱱᱟ᱾ ᱯᱚᱱᱚᱛ ᱨᱮ ᱦᱚᱞᱟᱱᱚᱜ 2,32,000 ᱦᱚᱲ ᱫᱚ ᱠᱳᱵᱷᱤᱰ ᱴᱤᱠᱟ ᱠᱚ ᱦᱟᱛᱟᱣ ᱟᱠᱟᱫᱼᱟ᱾ ᱩᱱᱠᱩ ᱢᱮᱥᱟ ᱠᱟᱛᱮ ᱯᱚᱱᱚᱛ ᱨᱮ ᱴᱤᱠᱟ ᱦᱟᱛᱟᱣ ᱟᱠᱟᱫ ᱦᱚᱲᱟᱜ ᱞᱮᱠᱷᱟ ᱫᱚ 2,38,48,000 ᱨᱮ ᱥᱮᱴᱮᱨ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮ 77 ᱦᱚᱲ ᱫᱚ ᱢᱤᱭᱩᱠᱚᱨᱢᱟᱭᱠᱳᱥᱤᱥ ᱧᱩᱢᱟᱱ ᱟᱡᱟᱨ ᱨᱮᱠᱚ ᱯᱟᱲᱟᱣ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱩᱱᱠᱩ ᱢᱩᱫᱽᱨᱮ 40 ᱦᱚᱲ ᱫᱚ ᱵᱮᱥ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱟᱠᱟᱱᱟ᱾ ᱡᱮᱜᱮᱛ ᱦᱚᱲᱢᱚ ᱥᱟᱶᱟᱨ ᱜᱟᱶᱛᱟ ᱦᱩ ᱨᱤᱱᱤᱡ ᱢᱩᱠᱷᱤᱭᱟᱹ ᱥᱟᱬᱮᱥᱤᱭᱟᱹ ᱢᱟᱱᱚᱛᱟᱱ ᱥᱚᱣᱢᱚ ᱥᱟᱢᱤᱱᱟᱛᱷᱚᱱ ᱮ ᱞᱟᱹᱭ ᱟᱠᱟᱫᱼᱟ ᱡᱮ ᱤᱭᱩᱨᱳᱯᱤᱭᱟᱱ ᱤᱭᱩᱱᱤᱭᱚᱱ ᱨᱮᱱᱟᱜ 15 ᱜᱚᱴᱟᱝ ᱫᱤᱥᱚᱢ ᱫᱚ ᱥᱟᱸᱜᱷᱟᱨᱤᱭᱟᱹ ᱠᱚ ᱞᱟᱹᱜᱤᱫ ᱠᱳᱵᱷᱤᱥᱤᱞᱰ ᱵᱷᱮᱠᱥᱤᱱ ᱮᱢᱚᱜ ᱨᱮ ᱦᱮᱸ ᱥᱟᱭ ᱠᱚ ᱮᱢ ᱟᱠᱟᱣᱟᱫᱼᱟ᱾ ᱚᱠᱥᱯᱷᱳᱨᱰ ᱡᱮᱜᱮᱛ ᱵᱤᱨᱫᱟᱹᱜᱟᱲ ᱟᱨ ᱮᱥᱴᱨᱟᱡᱮᱱᱤᱠᱟ ᱦᱚᱛᱮᱛᱮ ᱵᱮᱱᱟᱣ ᱟᱠᱟᱱ ᱠᱳᱵᱷᱤᱥᱤᱞᱰ ᱴᱤᱠᱟ ᱫᱚ ᱵᱷᱟᱨᱚᱛ ᱨᱮᱱᱟᱜ ᱥᱤᱨᱟᱢ ᱤᱱᱥᱴᱤᱴᱤᱭᱩᱴ ᱨᱮ ᱛᱮᱭᱟᱨᱚᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱥᱴᱩᱰᱮᱱᱴ ᱠᱨᱮᱰᱤᱴ ᱠᱟᱨᱰ ᱛᱟᱞᱟᱛᱮ ᱯᱨᱟᱭ 1355 ᱠᱳᱴᱤ ᱴᱟᱠᱟ ᱨᱤᱱ ᱧᱟᱢᱚᱜ ᱨᱮᱱᱟᱜ ᱟᱨᱫᱟᱥ ᱥᱟᱠᱟᱢ ᱡᱚᱢᱟ ᱟᱠᱟᱱᱟ᱾ ᱦᱚᱞᱟ ᱫᱷᱟᱹᱵᱤᱡ ᱞᱮᱠᱷᱟ ᱜᱩᱴ 25,847 ᱜᱚᱴᱟᱝ ᱟᱨᱫᱟᱥ ᱥᱟᱠᱟᱢ ᱡᱚᱢᱟ ᱟᱠᱟᱱᱟ ᱢᱮᱱᱛᱮ ᱥᱮᱪᱮᱫ ᱫᱚᱯᱛᱚᱨ ᱯᱟᱦᱴᱟ ᱠᱷᱚᱱ ᱵᱟᱰᱟᱭ ᱦᱚᱪᱚ ᱦᱩᱭ ᱟᱠᱟᱱᱟ᱾ ᱩᱱᱠᱩ ᱢᱩᱫᱽᱨᱮ ᱯᱟᱹᱴᱷᱩᱣᱟᱹ ᱠᱚᱲᱟ ᱜᱤᱫᱽᱨᱟᱹ ᱠᱚᱣᱟᱜ ᱞᱮᱠᱷᱟ ᱫᱚ ᱦᱩᱭᱩᱜ ᱠᱟᱱᱟ 16,384 ᱦᱚᱲ᱾ ᱯᱩᱨᱩᱵ ᱵᱚᱨᱫᱷᱚᱢᱟᱱ ᱡᱤᱞᱟᱹ ᱨᱮᱱᱟᱜ ᱢᱮᱢᱟᱨᱤ ᱨᱮ ᱢᱟᱦᱫᱮᱨ ᱥᱮᱛᱟᱜ ᱴᱨᱟᱠᱴᱚᱨ ᱜᱟᱹᱰᱤ ᱵᱮᱜᱷᱚᱴᱚᱱ ᱛᱮ ᱰᱩᱢᱤ ᱢᱟᱱᱰᱤ ᱧᱩᱢᱟᱱ ᱢᱤᱫ ᱦᱚᱲᱮ ᱦᱟᱱᱟ ᱯᱩᱨᱤᱭᱮᱱᱟ᱾ ᱩᱱᱤ ᱢᱮᱥᱟ ᱠᱟᱛᱮ ᱚᱱᱟ ᱜᱟᱹᱰᱤ ᱵᱮᱜᱷᱚᱴᱚᱱ ᱛᱮ ᱜᱚᱡ ᱮᱱ ᱦᱚᱲᱟᱜ ᱞᱮᱠᱷᱟ ᱫᱚ ᱵᱟᱲᱦᱟᱣ ᱠᱟᱛᱮ ᱯᱩᱱ ᱦᱚᱲ ᱨᱮ ᱥᱮᱴᱮᱨ ᱮᱱᱟ᱾ ᱱᱚᱛᱮ ᱯᱚᱪᱷᱤᱢ ᱵᱚᱨᱫᱷᱚᱢᱟᱱ ᱡᱤᱞᱟᱹ ᱥᱟᱞᱟᱱᱯᱩᱨ ᱨᱮᱱᱟᱜ ᱥᱟᱢᱰᱤ ᱠᱚᱭᱞᱟ ᱠᱷᱟᱫᱟᱱ ᱠᱷᱚᱱ ᱩᱥᱟ ᱵᱟᱣᱨᱤ ᱧᱩᱢᱟᱱ 12 ᱪᱟᱱᱟᱪ ᱨᱤᱱᱤᱡ ᱢᱤᱫ ᱯᱟᱹᱴᱷᱩᱣᱟᱹ ᱠᱩᱲᱤ ᱜᱤᱫᱽᱨᱟᱹᱣᱟᱜ ᱜᱚᱡ ᱢᱟᱹᱲᱤ ᱧᱟᱢᱮᱱ ᱨᱮ ᱮᱞᱟᱠᱟᱨᱮ ᱦᱩᱞᱟᱹ ᱪᱟᱢᱠᱟᱣ ᱥᱤᱨᱡᱟᱹᱣ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱦᱚᱞᱟᱱᱚᱜ ᱠᱟᱹᱢᱤ ᱪᱟᱞᱟᱣ ᱠᱟᱛᱮ ᱠᱷᱟᱫᱟᱱ ᱨᱤᱱ ᱠᱷᱟᱹᱴᱟᱹᱞᱤ ᱠᱚ ᱚᱱᱟ ᱜᱚᱡ ᱢᱟᱹᱲᱤ ᱫᱚᱠᱚ ᱧᱮᱞ ᱧᱟᱢ ᱞᱮᱫᱼᱟ᱾ ᱦᱚᱨᱤᱭᱟᱱᱟ ᱯᱚᱱᱚᱛ ᱨᱮᱱᱟᱜ ᱥᱠᱩᱞ ᱠᱚᱨᱮ ᱫᱟᱨᱟᱭ ᱠᱟᱱ 16 ᱡᱩᱞᱟᱭ ᱠᱷᱚᱱ ᱚᱞᱚᱜ ᱯᱟᱲᱦᱟᱣ ᱫᱚ ᱮᱛᱚᱦᱚᱵᱚᱜᱼᱟ᱾ ᱠᱳᱨᱳᱱᱟ ᱠᱷᱟᱹᱛᱤᱨ ᱛᱮ ᱥᱤᱨᱡᱟᱹᱣ ᱞᱮᱱ ᱦᱩᱵᱤᱜᱚᱫ ᱱᱟᱯᱟᱭ ᱟᱠᱟᱱ ᱛᱮᱜᱮ 9 ᱪᱟᱱᱟᱪ ᱢᱮᱱᱮᱠ ᱠᱞᱟᱥ 9 ᱠᱷᱚᱱ 12 ᱪᱟᱱᱟᱪ ᱢᱮᱱᱮᱠ ᱠᱞᱟᱥ 12 ᱫᱷᱟᱹᱵᱤᱡ ᱚᱞᱚᱜ ᱯᱟᱲᱦᱟᱣ ᱮᱛᱚᱦᱚᱵ ᱱᱤᱭᱟᱹ ᱯᱚᱱᱚᱛ ᱥᱚᱨᱠᱟᱨ ᱯᱟᱦᱴᱟ ᱠᱷᱚᱱ ᱠᱚ ᱴᱷᱟᱲᱚ ᱜᱚᱴᱟ ᱟᱠᱟᱱᱟ ᱢᱮᱱᱛᱮ ᱯᱚᱱᱚᱛ ᱨᱤᱱᱤᱡ ᱥᱮᱪᱮᱫ ᱫᱚᱯᱛᱚᱨ ᱢᱚᱱᱛᱨᱤ ᱢᱟᱱᱚᱛᱟᱱ ᱠᱟᱱᱣᱟᱨ ᱯᱚᱞ ᱮ ᱞᱟᱹᱭ ᱟᱠᱟᱫᱼᱟ᱾ ᱜᱩᱡᱽᱨᱟᱴ ᱯᱚᱱᱚᱛ ᱨᱮᱦᱚᱸ ᱫᱟᱨᱟᱭ ᱠᱟᱱ 15 ᱡᱩᱞᱟᱭ ᱠᱷᱚᱱ 12 ᱪᱟᱱᱟᱪ ᱠᱷᱚᱱ ᱠᱚᱞᱮᱡᱽ ᱟᱨ ᱡᱮᱜᱮᱛ ᱵᱤᱨᱫᱟᱹᱜᱟᱲ ᱠᱚᱨᱮ ᱚᱞᱚᱜ ᱯᱟᱲᱦᱟᱣ ᱮᱛᱚᱦᱚᱵᱚᱜᱼᱟ᱾ ᱦᱚᱞᱟᱱᱚᱜ ᱜᱟᱱᱫᱷᱤᱱᱚᱜᱚᱨ ᱨᱮ ᱢᱩᱠᱷᱤᱭᱟᱹ ᱢᱚᱱᱛᱨᱤ ᱢᱟᱱᱚᱛᱟᱱ ᱵᱤᱡᱚᱭ ᱨᱩᱯᱟᱱᱤᱭᱟᱜ ᱯᱟᱛᱟ ᱥᱮᱫ ᱛᱮ ᱦᱩᱭᱮᱱ ᱠᱳᱨ ᱠᱚᱢᱤᱴᱤ ᱨᱮᱱᱟᱜ ᱫᱩᱯᱲᱩᱵ ᱨᱮ ᱚᱱᱟ ᱫᱚ ᱴᱷᱟᱲᱚ ᱜᱚᱴᱟ ᱟᱠᱟᱱᱟ᱾ ᱛᱚᱵᱮ ᱥᱟᱭᱠᱟᱲᱟ 50 ᱦᱟᱹᱴᱤᱧ ᱯᱟᱹᱴᱷᱩᱣᱟᱹ ᱠᱚ ᱟᱛᱮ ᱚᱞᱚᱜ ᱯᱟᱲᱦᱟᱣ ᱫᱚ ᱮᱛᱚᱦᱚᱵᱚᱜᱼᱟ᱾ ᱵᱨᱟᱡᱤᱞ ᱟᱨ ᱟᱨᱡᱮᱱᱴᱤᱱᱟ ᱫᱤᱥᱚᱢ ᱫᱚ ᱠᱳᱯᱟ ᱟᱢᱮᱨᱤᱠᱟ ᱯᱷᱩᱴᱵᱚᱞ ᱠᱷᱮᱞᱳᱰ ᱦᱮᱯᱨᱟᱣ ᱨᱮᱱᱟᱜ ᱯᱷᱟᱭᱱᱟᱞ ᱨᱮᱠᱤᱱ ᱥᱟᱢᱟᱝ ᱫᱟᱯᱨᱟᱢᱚᱜᱼᱟ᱾ ᱵᱨᱟᱡᱤᱞ ᱫᱤᱥᱚᱢ ᱨᱮᱱᱟᱜ ᱢᱟᱨᱟᱠᱟᱱᱟ ᱥᱴᱮᱰᱤᱭᱟᱢ ᱨᱮ ᱠᱷᱮᱞᱳᱰ ᱫᱚ ᱛᱮᱦᱮᱧ ᱥᱤᱢᱨᱟ 5:30 ᱵᱟᱡᱟᱜ ᱚᱠᱛᱮ ᱮᱛᱚᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾